ᱤᱧᱟᱹᱜ ᱧᱩᱛᱩᱢ ᱦᱩᱭᱩᱜ ᱠᱟᱱᱟ ᱥᱩᱱᱤᱛᱟ, ᱟᱹᱛᱩ ᱛᱟᱞᱮ ᱯᱟᱲᱟᱜᱚᱰᱟ᱾ ᱢᱟᱜ ᱢᱚᱬᱮ ᱦᱩᱭᱩᱜ ᱠᱟᱱᱟ᱾ ᱢᱟᱜ ᱢᱚᱬᱮ? ᱦᱮᱸ᱾ ᱢᱟᱱᱮ, ᱢᱟᱜ ᱢᱚᱬᱮ ᱫᱚ ᱪᱮᱫ ᱠᱚ ᱪᱤᱠᱟᱹᱭᱟ? ᱢᱟᱜ ᱢᱚᱬᱮ ᱫᱚ ᱰᱟᱹᱝᱨᱤ ᱡᱤᱞ ᱠᱚ ᱡᱚᱢᱟ᱾ ᱵᱟᱵᱚᱡᱳᱲᱟ ᱢᱮᱱ ᱞᱮᱠᱷᱟᱱ ᱫᱚ ᱢᱟᱱᱮ ᱵᱷᱤᱛ ᱯᱚᱛᱟᱣ ᱛᱮ ᱟᱹᱰᱤ ᱥᱚᱠᱛᱚ ᱜᱮ ᱱᱟᱜ ᱯᱷᱮᱢᱚᱥᱟ᱾ ᱵᱮᱵᱤ ᱴᱩᱰᱩ᱾ ᱚᱠᱟ ᱠᱷᱚᱱ ᱵᱤᱱ ᱦᱮᱡ ᱟᱠᱟᱱᱟ? ᱯᱟᱛᱮᱯᱟᱹᱱᱤ ᱠᱷᱚᱱ᱾ ᱪᱮᱫ ᱵᱟᱠᱷᱨᱟ ᱵᱤᱱ ᱦᱮᱡ ᱟᱠᱟᱱᱟ ᱛᱮᱦᱮᱧ? ᱱᱚᱰᱮ ᱢᱟᱜ ᱢᱚᱬᱮ ᱦᱩᱭᱩᱜ ᱠᱟᱱᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ, ᱛᱮᱦᱮᱧ ᱦᱚᱸ ᱚᱱᱠᱟ ᱜᱮᱵᱚᱱ ᱥᱮᱴᱮᱨ ᱟᱠᱟᱱᱟ ᱢᱤᱫ ᱡᱟᱭᱜᱟ ᱨᱮ ᱢᱮᱱᱟᱜ ᱵᱚᱱᱟ, ᱥᱤᱫᱷᱟᱹ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱤᱥᱩᱭ ᱵᱚᱱᱚᱛ ᱨᱮᱱᱟᱝ ᱵᱟᱵᱚᱡᱳᱲᱟ ᱟᱹᱛᱩ ᱨᱮ᱾ ᱟᱨ ᱵᱟᱵᱚᱡᱳᱲᱟ ᱟᱹᱛᱩ ᱨᱮ ᱛᱮᱦᱮᱧ ᱵᱚᱱ ᱥᱮᱴᱮᱨ ᱞᱮᱱ ᱛᱟᱦᱮᱸᱫ, ᱡᱟᱦᱟᱸ ᱵᱚᱱ ᱵᱟᱲᱟᱭ ᱟᱠᱟᱫᱟ ᱢᱟᱜ ᱢᱚᱬᱮ ᱧᱩᱛᱩᱢ ᱛᱮ ᱟᱨ ᱵᱟᱝᱠᱷᱟᱱ ᱢᱟᱨᱟᱝ ᱫᱚᱥᱚᱱ ᱧᱩᱛᱩᱢ ᱛᱮ ᱡᱟᱦᱟᱸ ᱡᱤᱱᱤᱥ ᱵᱚᱱ ᱵᱟᱲᱟᱭ ᱟᱠᱟᱫᱟ, ᱥᱤᱫᱷᱟᱹ ᱚᱸᱰᱮ ᱵᱚᱱ ᱥᱮᱴᱮᱨ ᱟᱠᱟᱱ ᱛᱟᱦᱮᱸᱫ᱾ ᱡᱟᱦᱟᱸ ᱯᱟᱹᱪᱷᱞᱟᱹ ᱵᱮᱠᱜᱨᱟᱣᱩᱱᱰ ᱡᱟᱦᱟᱸ ᱵᱚᱱ ᱧᱮᱞᱮᱫᱼᱟ, ᱱᱚᱣᱟ ᱫᱚ ᱱᱟᱦᱟᱜ ᱢᱟᱹᱡᱷᱤ ᱛᱷᱟᱱ ᱠᱟᱱᱟ, ᱡᱟᱦᱟᱸ ᱞᱮᱠᱟ ᱜᱚᱥᱟᱬᱮ ᱛᱷᱟᱱ ᱡᱟᱦᱟᱸ ᱞᱮᱠᱟ ᱢᱮᱱᱟᱜ ᱟᱠᱟᱫᱼᱟ, ᱱᱚᱰᱮ ᱥᱤᱫᱷᱟᱹ ᱥᱮᱴᱮᱨ ᱢᱮᱱᱟᱜ ᱵᱚᱱ ᱛᱟᱦᱮᱸᱫ᱾ ᱡᱟᱦᱟᱸ ᱞᱮᱠᱟ ᱵᱚᱱ ᱵᱟᱲᱟᱭ ᱟᱠᱟᱫ, ᱱᱚᱣᱟ ᱜᱚᱥᱟᱬᱮ ᱛᱷᱟᱱ ᱠᱚᱨᱮ ᱵᱚᱸᱜᱟ ᱵᱩᱨᱩ ᱛᱮᱦᱮᱧ ᱱᱚᱣᱟ ᱵᱟᱵᱚᱡᱳᱲᱟ ᱟᱹᱛᱩ ᱨᱮ ᱡᱟᱦᱟᱸ ᱛᱤᱱᱟᱹᱜ ᱜᱮ ᱫᱮᱵ ᱜᱩᱱ ᱠᱚ ᱢᱮᱱᱟᱜ ᱠᱚᱣᱟ, ᱪᱮ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱡᱟᱦᱮᱨ ᱵᱚᱸᱜᱟ, ᱡᱟᱦᱟᱸ ᱞᱮᱠᱟ ᱟᱵᱚᱣᱟᱜ ᱢᱤᱫᱴᱟᱝ ᱥᱮᱨᱣᱟ ᱢᱮᱱᱟᱜ ᱟᱠᱟᱫᱟ ᱢᱟᱨᱟᱝ ᱫᱚᱥᱚᱱ ᱪᱮ ᱢᱟᱜ ᱢᱚᱬᱮ ᱧᱩᱛᱩᱢ ᱛᱮ, ᱱᱚᱣᱟ ᱢᱟᱜ ᱢᱚᱬᱮ ᱧᱩᱛᱩᱢ ᱛᱮ ᱟᱹᱰᱤ ᱜᱟᱹᱦᱤᱨ ᱜᱟᱯᱟᱞᱢᱟᱨᱟᱣ ᱞᱟᱹᱜᱤᱫ ᱱᱚᱰᱮ ᱵᱚᱱ ᱥᱮᱴᱮᱨ ᱟᱠᱟᱱ ᱛᱟᱦᱮᱸ ᱥᱤᱫᱷᱟᱹ ᱵᱟᱵᱚᱡᱳᱲᱟ ᱟᱹᱛᱩ ᱨᱮ ᱯᱚᱫᱽᱢᱚᱥᱨᱤ ᱟᱣᱟᱨᱰᱤ ᱡᱟᱦᱟᱸᱭ ᱢᱮᱱᱟᱜ ᱠᱤᱱᱟ, ᱰᱚᱠᱴᱚᱨ ᱫᱚᱢᱚᱭᱚᱱᱛᱤ ᱵᱮᱥᱨᱟ ᱛᱟᱹᱠᱤᱱᱟᱜ ᱚᱲᱟᱜ ᱨᱮ᱾ ᱡᱟᱦᱟᱸ ᱞᱮᱠᱟ ᱱᱚᱰᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱞᱮᱠᱟ ᱯᱮ ᱧᱮᱞᱮᱜᱼᱟ, ᱱᱚᱰᱮ ᱵᱟᱵᱚᱡᱳᱲᱟ ᱟᱭᱢᱟ ᱫᱤᱱ ᱠᱷᱚᱱ ᱪᱮ ᱟᱭᱢᱟ ᱵᱷᱤᱰᱤᱭᱳ ᱥᱳᱥᱟᱞ ᱢᱤᱰᱤᱭᱟ ᱨᱮ ᱟᱨ ᱥᱚᱨᱠᱟᱨᱟᱜ ᱟᱭᱢᱟ ᱨᱚᱠᱚᱢ ᱯᱨᱚᱡᱮᱠᱴ, ᱥᱚᱪᱪᱷᱚ ᱵᱷᱟᱨᱚᱛ ᱚᱵᱷᱤᱡᱟᱱ ᱠᱷᱚᱱ ᱟᱨᱟᱢᱵᱷᱚ ᱠᱟᱛᱮ ᱟᱭᱢᱟ ᱨᱚᱠᱚᱢᱟᱜ ᱡᱳᱡᱚᱱᱟ ᱢᱮᱱᱟᱜ ᱟᱠᱟᱫᱟ᱾ ᱱᱚᱰᱮ ᱥᱟᱱᱟᱢ ᱞᱮᱠᱟᱱᱟᱜ ᱡᱤᱱᱤᱥ ᱧᱮᱞᱚᱜ ᱠᱟᱱᱟ᱾ ᱱᱚᱰᱮ ᱱᱟᱯᱟᱭ ᱧᱮᱞ ᱟᱠᱟᱱᱟ ᱛᱮᱦᱮᱧ ᱟᱹᱫᱤᱵᱟᱹᱥᱤ ᱠᱚᱣᱟᱜ ᱡᱟᱦᱟᱸ ᱞᱮᱠᱟ ᱵᱮᱵᱚᱥᱛᱷᱟ ᱢᱮᱱᱟᱜ ᱟᱠᱟᱫᱟ, ᱜᱮᱡ ᱜᱩᱨᱤᱡ ᱠᱷᱚᱱ ᱟᱨᱟᱢᱵᱷᱚ ᱠᱟᱛᱮ ᱢᱤᱫᱴᱟᱝ ᱯᱚᱨᱤᱥᱠᱟᱨ ᱯᱚᱨᱤᱪᱪᱷᱚᱱᱱᱚ ᱡᱟᱦᱟᱸ ᱞᱮᱠᱟ ᱢᱮᱱᱟᱜᱼᱟ, ᱥᱚᱪᱪᱷᱚ ᱵᱷᱟᱨᱚᱛ ᱚᱵᱷᱤᱡᱟᱱ ᱨᱮᱱᱟᱜ ᱡᱟᱦᱟᱸ ᱢᱤᱥᱚᱱ ᱢᱮᱱᱟᱜ ᱟᱠᱟᱫᱟ, ᱱᱚᱰᱮ ᱜᱮ ᱜᱮᱞᱮ ᱵᱤᱞᱤ ᱟᱠᱟᱱ ᱞᱮᱠᱟ ᱟᱹᱭᱠᱟᱹᱣ ᱜᱚᱫᱚᱜᱚᱜᱼᱟ᱾ ᱡᱟᱦᱟᱸ ᱞᱮᱠᱟ ᱚᱲᱟᱜ ᱨᱮᱱᱟᱜ ᱯᱚᱛᱟᱣ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱱ, ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱡᱚᱛᱚ ᱚᱲᱟᱜ ᱨᱮ ᱯᱚᱛᱟᱣ ᱢᱮᱱᱟᱜ ᱟᱠᱟᱫᱟ᱾ ᱥᱟᱱᱟᱢ ᱟᱨ ᱱᱚᱰᱮᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱚᱣᱟ ᱯᱚᱛᱟᱣ ᱤᱫᱤ ᱠᱟᱛᱮ ᱦᱚᱸ ᱛᱮᱦᱮᱧ ᱵᱟᱵᱚᱡᱳᱲᱟ ᱟᱹᱛᱩ ᱨᱮ ᱱᱟᱱᱟ ᱦᱩᱱᱟᱹᱨ ᱥᱤᱨᱯᱷᱟᱹᱭ ᱦᱟᱢᱮᱴ ᱟᱠᱟᱫᱼᱟ᱾ ᱡᱟᱦᱟᱸ ᱞᱮᱠᱟ ᱵᱚᱱ ᱧᱮᱞ ᱟᱠᱟᱫᱼᱟ ᱥᱩᱨ ᱫᱤᱱ ᱨᱮ ᱟᱭᱢᱟ ᱥᱳᱥᱟᱞ ᱢᱤᱰᱤᱭᱟ ᱨᱮ ᱱᱚᱝᱠᱟᱱᱟᱜ ᱡᱤᱱᱤᱥ ᱵᱷᱟᱭᱨᱟᱞ ᱟᱠᱟᱱᱟ᱾ ᱫᱮᱞᱟ ᱵᱚᱱ ᱜᱟᱯᱟᱞᱢᱟᱨᱟᱣᱟ ᱡᱟᱦᱟᱸ ᱞᱮᱠᱟ ᱛᱮᱦᱮᱧ ᱢᱟᱨᱟᱝ ᱫᱚᱥᱚᱱ ᱛᱟᱦᱮᱸ ᱠᱟᱱᱟ, ᱥᱮ ᱡᱟᱦᱟᱸ ᱢᱟᱜ ᱢᱚᱬᱮ ᱧᱩᱛᱩᱢ ᱛᱮ ᱡᱟᱦᱟᱸ ᱢᱤᱫᱴᱟᱝ ᱟᱹᱫᱤᱢ ᱠᱚᱣᱟᱜ ᱯᱟᱹᱨᱛᱩᱞ ᱨᱮ ᱡᱟᱦᱟᱸ ᱯᱟᱨᱟᱵᱽ ᱢᱮᱱᱟᱜ ᱟᱠᱟᱫᱼᱟ, ᱱᱚᱣᱟ ᱤᱫᱤ ᱠᱟᱛᱮ ᱡᱟᱦᱟᱸ ᱜᱮ ᱛᱮᱦᱮᱧ ᱱᱚᱣᱟ ᱟᱹᱛᱩ ᱨᱮ ᱟᱭᱢᱟ ᱯᱮᱲᱟ ᱯᱨᱚᱵᱷᱩ ᱱᱚᱰᱮ ᱵᱚᱱ ᱧᱮᱞᱮᱫ ᱠᱚ ᱛᱟᱦᱮᱸᱫ, ᱡᱟᱦᱟᱸ ᱛᱮ ᱢᱟᱲᱟᱝ ᱨᱮ ᱡᱟᱦᱟᱸ ᱵᱷᱤᱡᱩᱣᱟᱞ ᱞᱮ ᱫᱮᱠᱷᱟᱣ ᱟᱯᱮ ᱠᱟᱱ ᱛᱟᱦᱮᱸᱫ, ᱱᱚᱰᱮ ᱮᱱᱮᱡ ᱥᱮᱨᱮᱧᱟᱜ ᱪᱤᱛᱟᱹᱨ ᱢᱤᱫᱴᱟᱝ ᱧᱮᱞᱚᱜᱚᱜ ᱠᱟᱱ ᱛᱟᱦᱮᱸᱫ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱯᱮᱲᱟ ᱠᱚ ᱛᱮᱦᱮᱧ ᱵᱚᱱ ᱧᱮᱞᱮᱫ ᱠᱚ ᱛᱟᱦᱮᱸᱫ, ᱦᱚᱨ ᱦᱚᱨ ᱛᱮᱠᱚ ᱦᱤᱡᱩᱜᱚᱜ ᱠᱟᱱ ᱛᱟᱦᱮᱸᱫ᱾ ᱟᱨ ᱪᱮᱫᱟᱜ ᱱᱚᱣᱟ ᱢᱟᱨᱟᱝ ᱫᱚᱥᱚᱱ ᱪᱮ ᱪᱮᱫᱟᱜ ᱱᱚᱣᱟ ᱢᱟᱜ ᱢᱚᱬᱮ ᱨᱮ ᱪᱮᱫ ᱞᱮᱠᱟᱱᱟᱜ ᱜᱟᱵᱮ ᱪᱮ ᱪᱮᱫ ᱞᱮᱠᱟᱱᱟᱜ ᱜᱟᱱᱛᱷᱟᱨ ᱢᱮᱱᱟᱜᱼᱟ, ᱛᱮᱦᱮᱧ ᱥᱟᱱᱟᱢ ᱦᱚᱲ ᱠᱚ ᱪᱮᱯᱮᱡ ᱦᱟᱹᱴᱤᱧ ᱨᱮ ᱱᱩᱱᱟᱹᱜ ᱨᱟᱹᱥᱠᱟᱹ ᱪᱮ ᱱᱩᱱᱟᱹᱜ ᱢᱩᱦᱤᱛ ᱠᱚ ᱵᱩᱡᱷᱟᱹᱣ ᱟᱠᱟᱫᱼᱟ, ᱱᱚᱣᱟ ᱠᱚ ᱤᱫᱤ ᱠᱟᱛᱮ ᱟᱵᱚ ᱠᱚ ᱥᱟᱞᱟᱜ ᱡᱟᱦᱟᱸᱭ ᱜᱚᱢᱠᱮ ᱢᱮᱱᱟᱜ ᱠᱤᱱᱟ, ᱡᱟᱦᱟᱸᱭ ᱜᱚᱢᱠᱮ ᱠᱚ ᱢᱮᱱᱟᱜ ᱠᱚᱣᱟ, ᱩᱱᱠᱩ ᱥᱟᱞᱟᱜ ᱠᱟᱛᱷᱟ ᱥᱤᱫᱷᱟᱹ ᱵᱚᱱ ᱪᱚᱯᱲᱟᱣᱟ ᱟᱨ ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱡᱟᱦᱟᱸ ᱞᱮᱠᱟ ᱵᱚᱱ ᱧᱮᱞ ᱟᱠᱟᱫᱼᱟ, ᱥᱩᱨ ᱫᱤᱱ ᱨᱮ ᱟᱭᱢᱟ ᱞᱮᱠᱟᱱᱟᱜ ᱯᱟᱨᱟᱵᱽ ᱯᱩᱱᱟᱹᱭ ᱢᱮᱱᱟᱜᱼᱟ, ᱮᱱᱦᱚᱸ ᱢᱟᱨᱟᱝ ᱫᱚᱥᱚᱱ ᱪᱮ ᱛᱮᱦᱮᱧ ᱱᱚᱣᱟ ᱢᱟᱜ ᱢᱚᱬᱮ ᱪᱮᱫᱟᱜ, ᱱᱚᱣᱟ ᱠᱚ ᱜᱟᱹᱦᱤᱨ ᱜᱟᱞᱚᱪ ᱞᱟᱹᱜᱤᱫ ᱛᱮ ᱥᱤᱫᱷᱟᱹ ᱟᱵᱚ ᱠᱚ ᱥᱟᱞᱟᱜ ᱡᱚᱯᱲᱟᱣ ᱢᱮᱱᱟᱭᱟ ᱢᱤᱫ ᱜᱚᱢᱠᱮ, ᱩᱱᱠᱤᱱ ᱥᱟᱞᱟᱜ ᱵᱚᱱ ᱨᱚᱯᱚᱲ, ᱡᱟᱦᱟᱸᱭ ᱢᱟᱹᱡᱷᱤ ᱵᱟᱵᱟ ᱦᱚᱸ ᱠᱟᱱᱟ ᱠᱤᱱ᱾ ᱟᱨ ᱡᱟᱦᱟᱸ ᱞᱮᱠᱟ ᱱᱚᱣᱟ ᱵᱟᱵᱚ ᱡᱚᱲᱟ ᱤᱫᱤ ᱠᱟᱛᱮ ᱡᱟᱦᱟᱸ ᱯᱨᱳᱜᱨᱟᱢ ᱠᱚ ᱟᱭᱳᱡᱚᱱ ᱟᱠᱟᱫᱼᱟ ᱪᱮ ᱡᱟᱦᱟᱸ ᱪᱤᱛᱟᱹᱨ ᱵᱚᱱ ᱧᱮᱞᱮᱫ ᱛᱟᱦᱮᱸᱱ, ᱱᱚᱰᱮ ᱵᱚᱱ ᱨᱚᱯᱚᱲ ᱠᱟᱱ ᱛᱟᱦᱮᱸᱱ ᱡᱮ ᱵᱟᱵᱚ ᱡᱚᱲᱟ ᱪᱮᱫᱟᱜ ᱯᱷᱮᱢᱟᱥ, ᱪᱮᱫ ᱠᱚ ᱤᱫᱤ ᱠᱟᱛᱮ, ᱱᱚᱣᱟ ᱠᱚ ᱤᱫᱤ ᱠᱟᱛᱮ ᱟᱹᱰᱤ ᱜᱟᱹᱦᱤᱨ ᱵᱟᱲᱟᱭ ᱞᱟᱹᱜᱤᱫ ᱟᱵᱚ ᱥᱟᱞᱟᱜ ᱥᱤᱫᱷᱟᱹ ᱢᱟᱹᱡᱷᱤ ᱜᱚᱢᱠᱮ ᱛᱟᱹᱠᱤᱱ ᱡᱚᱯᱲᱟᱣ ᱢᱮᱱᱟᱜ ᱠᱚᱣᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱡᱚᱦᱟᱨ ᱜᱮ᱾ ᱟᱹᱞᱤᱧᱟᱜ ᱧᱩᱛᱩᱢ ᱫᱚ ᱞᱚᱠᱷᱢᱚᱬ ᱦᱟᱸᱥᱫᱟᱜ ᱟᱨ ᱟᱹᱛᱩ ᱫᱚ ᱱᱟᱦᱟᱜ ᱵᱟᱵᱚ ᱡᱚᱲᱟ ᱜᱮ, ᱱᱚᱰᱮ ᱜᱮ᱾ ᱟᱫᱚ ᱟᱹᱞᱤᱧ ᱫᱚ ᱱᱚᱣᱟ ᱟᱹᱛᱩ ᱨᱤᱱᱤᱡ ᱢᱟᱹᱡᱷᱤ ᱵᱟᱵᱟ ᱠᱟᱱᱟᱞᱤᱧ᱾ ᱢᱟᱹᱡᱷᱤ ᱵᱟᱵᱟ, ᱛᱮᱦᱮᱧ ᱡᱟᱦᱟᱸ ᱥᱟᱯᱲᱟᱣ ᱟᱠᱟᱱᱟ, ᱡᱟᱦᱟᱸ ᱞᱮᱠᱟ ᱮᱱᱮᱡ ᱥᱮᱨᱮᱧ ᱧᱮᱞᱚᱜᱚᱜᱼᱟ, ᱪᱮ ᱵᱟᱵᱚ ᱡᱚᱲᱟ ᱢᱮᱱ ᱞᱮᱠᱷᱟᱱ ᱥᱟᱱᱟᱢ ᱦᱚᱲ ᱠᱚ ᱵᱟᱰᱟᱭᱟ ᱟᱨ ᱥᱟᱱᱟᱢ ᱦᱚᱲ ᱠᱚ ᱴᱷᱤᱠᱟᱹ ᱟᱠᱟᱫᱟ᱾ ᱵᱟᱵᱚ ᱡᱚᱲᱟ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱤᱫᱤ ᱠᱟᱛᱮ, ᱪᱮᱫ ᱞᱮᱠᱟᱱᱟᱜ ᱠᱩᱨᱩᱢᱩᱴᱩ ᱤᱫᱤ ᱠᱟᱛᱮ ᱵᱟᱵᱚ ᱡᱚᱲᱟ ᱥᱟᱱᱟᱢ ᱦᱚᱲ ᱠᱚ ᱵᱟᱰᱟᱭᱟ? ᱱᱚᱣᱟ ᱫᱚ ᱟᱹᱞᱤᱧ ᱡᱟᱦᱟᱸ ᱞᱤᱧ ᱵᱷᱟᱹᱵᱤᱜ ᱠᱟᱱᱟ ᱟᱨ ᱵᱟᱝᱞᱤᱧ ᱩᱭᱦᱟᱹᱨᱚᱜ ᱠᱟᱱᱟ, ᱱᱚᱣᱟ ᱟᱹᱛᱩ ᱨᱮ ᱡᱟᱦᱟᱸ ᱛᱤᱥ ᱠᱷᱚᱱ ᱢᱟᱱᱮ ᱵᱟᱹᱦᱩ ᱠᱩᱲᱤ ᱠᱚ ᱟᱨ ᱵᱟᱝ ᱰᱟᱺᱜᱩᱣᱟᱹ ᱠᱩᱲᱤ ᱠᱚ, ᱜᱤᱫᱽᱨᱟᱹ ᱠᱩᱲᱤ ᱠᱚ ᱱᱤᱡᱮᱛᱮ ᱠᱟᱸᱛ ᱨᱮ ᱟᱠᱚ ᱤᱪᱪᱷᱟᱛᱮ ᱟᱠᱚ ᱞᱟᱹᱜᱤᱫ ᱪᱮᱨᱦᱟᱜ ᱠᱷᱟᱹᱛᱤᱨ, ᱵᱷᱤᱛ ᱯᱤᱸᱰᱟᱹ ᱪᱮᱨᱦᱟ ᱠᱷᱟᱹᱛᱤᱨ ᱵᱟᱦᱟ ᱠᱚ ᱵᱮᱱᱟᱣ ᱠᱮᱜᱼᱟ ᱵᱟᱹᱭ ᱵᱟᱹᱭᱛᱮ᱾ ᱱᱤᱛᱚᱝ ᱡᱟᱦᱟᱸ ᱞᱮᱠᱟ ᱠᱚ ᱵᱮᱱᱟᱣ ᱟᱠᱟᱫᱼᱟ, ᱢᱟᱱᱮ ᱟᱨᱴᱤᱥᱴ ᱦᱚᱸ ᱵᱟᱭ ᱫᱟᱲᱮᱭᱟᱜᱼᱟ, ᱚᱱᱠᱟ ᱱᱤᱡᱮ ᱠᱚ ᱵᱮᱱᱟᱣ ᱟᱠᱟᱫ ᱠᱷᱟᱹᱛᱤᱨ ᱟᱹᱞᱤᱧ ᱞᱤᱧ ᱵᱷᱟᱹᱵᱤᱜ ᱠᱟᱱᱟ ᱱᱚᱣᱟ ᱟᱹᱛᱩ ᱫᱚ ᱱᱚᱝᱠᱟ ᱦᱟᱭᱞᱟᱭᱤᱴᱚᱜ ᱠᱟᱱᱟ ᱢᱮᱱᱛᱮ᱾ ᱟᱹᱰᱤ ᱥᱟᱺᱜᱤᱧ ᱥᱟᱺᱜᱤᱧ ᱠᱷᱚᱱ ᱱᱚᱣᱟ ᱵᱟᱵᱚ ᱡᱚᱲᱟ ᱟᱹᱛᱩ ᱧᱮᱧᱮᱞ ᱞᱟᱹᱜᱤᱫ ᱪᱮ ᱫᱟᱬᱟᱱ ᱞᱟᱹᱜᱤᱫ ᱱᱚᱝᱠᱟᱱᱟᱜ ᱟᱭᱢᱟ ᱵᱤᱨᱫᱟᱹᱜᱟᱲ ᱪᱮ ᱡᱮᱜᱮᱛ ᱵᱤᱨᱫᱟᱹᱜᱟᱲ ᱠᱚᱨᱮ ᱠᱷᱚᱱ ᱯᱟᱹᱴᱷᱩᱣᱟᱹ ᱠᱚᱵᱚᱱ ᱧᱮᱞ ᱟᱠᱟᱫ ᱠᱚᱣᱟ, ᱱᱚᱣᱟ ᱵᱟᱵᱚ ᱡᱚᱲᱟ ᱟᱹᱛᱩ ᱧᱮᱧᱮᱞ ᱛᱮᱠᱚ ᱦᱤᱡᱩᱜ ᱛᱟᱦᱮᱸᱫ᱾ ᱟᱨ ᱜᱚᱢᱠᱮ, ᱛᱮᱦᱮᱧ ᱡᱟᱦᱟᱸ ᱞᱮᱠᱟ ᱥᱟᱯᱲᱟᱣ ᱟᱠᱟᱱᱟ ᱢᱟᱨᱟᱝ ᱫᱚᱥᱚᱱ ᱨᱮᱱᱟᱝ ᱪᱮ ᱛᱮᱦᱮᱧ ᱱᱚᱣᱟ ᱢᱟᱜ ᱢᱚᱬᱮ ᱤᱫᱤ ᱠᱟᱛᱮ ᱠᱷᱟᱴᱚ ᱠᱟᱛᱷᱟ ᱟᱹᱵᱤᱱ ᱴᱷᱮᱱ ᱛᱟᱦᱮᱱᱟ᱾ ᱜᱚᱢᱠᱮ, ᱱᱚᱣᱟ ᱢᱟᱜ ᱢᱚᱬᱮ ᱫᱚ ᱪᱮᱫ ᱠᱟᱱᱟ? ᱢᱟᱜ ᱢᱚᱬᱮ ᱫᱚ ᱟᱹᱞᱤᱧ ᱦᱚᱸ ᱚᱱᱠᱟ ᱢᱟ ᱯᱩᱨᱟᱹ ᱮᱦᱚᱵ ᱠᱷᱚᱱ ᱢᱟ ᱵᱟᱹᱞᱤᱧ ᱵᱟᱲᱟᱭᱟ᱾ ᱡᱟᱦᱟᱸ ᱡᱮ ᱢᱟᱜ ᱢᱚᱬᱮ ᱫᱚ ᱢᱤᱫᱴᱟᱝ ᱫᱚᱥᱚᱱ, 5 ᱥᱮᱨᱢᱟ ᱨᱮ ᱢᱤᱫ ᱫᱷᱟᱣ ᱥᱮᱬᱟ ᱫᱚᱥᱚᱱ ᱡᱟᱦᱟᱸ ᱵᱚ ᱢᱮᱱᱮᱫᱼᱟ ᱱᱟᱦᱟᱜ, ᱥᱮᱬᱟ ᱫᱚᱥᱚᱱ ᱵᱚ ᱮᱢᱚᱜᱼᱟ, ᱥᱮᱬᱟ ᱫᱟᱲᱮ, ᱚᱱᱟᱜᱮ 5 ᱥᱮᱨᱢᱟ ᱨᱮ, ᱚᱱᱟᱜᱮ ᱱᱟᱦᱟᱜ ᱢᱟᱜ ᱢᱚᱬᱮ ᱧᱩᱛᱩᱢ ᱛᱮᱵᱚ ᱥᱮᱬᱟ ᱫᱟᱲᱮ ᱢᱮᱱᱫᱚ, ᱜᱚᱢᱠᱮ, ᱪᱮᱫ ᱞᱮᱠᱟᱱ ᱫᱟᱲᱮ? ᱪᱤᱞᱤ ᱠᱚ? ᱟᱵᱚ ᱢᱟ ᱥᱮᱬᱟ ᱫᱟᱲᱮ ᱢᱮᱱ ᱠᱮᱫ ᱠᱷᱟᱱ ᱫᱚ ᱰᱟᱹᱝᱨᱤ ᱜᱮ᱾ ᱰᱟᱹᱝᱨᱤ ᱜᱮᱵᱚᱱ, ᱦᱳᱭ᱾ ᱵᱚᱸᱜᱟ ᱵᱩᱨᱩ ᱠᱚᱣᱟ᱾ ᱰᱟᱹᱝᱨᱤ ᱵᱚ ᱵᱚᱸᱜᱟ ᱵᱩᱨᱩ ᱠᱚᱣᱟ᱾ ᱟᱪᱪᱷᱟ ᱜᱚᱢᱠᱮ, ᱱᱚᱣᱟ ᱢᱟᱨᱟᱝ ᱫᱚᱥᱚᱱ ᱨᱮ ᱪᱮᱫ ᱚᱱᱠᱟᱱᱟᱜ ᱡᱤᱱᱤᱥ ᱢᱮᱱᱟᱜᱼᱟ, ᱢᱮᱱᱫᱚ 5 ᱥᱮᱨᱢᱟ ᱨᱮᱜᱮ ᱪᱮᱫᱟᱜ? ᱱᱚᱣᱟ ᱢᱟ ᱩᱱᱟᱹᱜ ᱦᱚᱸ ᱟᱹᱞᱤᱧ ᱢᱟᱲᱟᱝ ᱠᱷᱚᱱ ᱪᱮᱫ ᱞᱮᱠᱟᱨᱮ ᱟᱵᱚᱨᱮᱱ ᱦᱟᱯᱲᱟᱢ ᱠᱚ ᱡᱟᱦᱟᱸ ᱛᱤᱥ ᱠᱷᱚᱱ ᱟᱹᱛᱩ ᱫᱤᱥᱚᱢ ᱠᱚ ᱛᱮᱸᱜᱮᱱ ᱟᱠᱟᱫᱼᱟ, ᱟᱠᱚ ᱮᱱᱟᱝ ᱚᱱᱟ ᱫᱚᱠᱚ ᱵᱟᱲᱟᱭᱟ ᱪᱮᱫ ᱠᱷᱟᱹᱛᱤᱨ ᱱᱚᱣᱟ 5 ᱥᱮᱨᱢᱟ ᱨᱮ᱾ ᱚᱱᱠᱟ ᱫᱚ ᱱᱟᱦᱟᱜ ᱟᱹᱞᱤᱧ ᱫᱚ ᱮᱦᱚᱵ ᱠᱷᱚᱱ ᱫᱚ ᱵᱟᱹᱞᱤᱧ ᱵᱟᱲᱟᱭ ᱟᱠᱟᱫᱼᱟ, ᱪᱮᱫᱟᱜ ᱡᱮ ᱟᱹᱞᱤᱧ ᱢᱟ ᱚᱱᱟ ᱮᱦᱚᱵ ᱨᱮᱱ ᱦᱚᱲ ᱢᱟᱞᱤᱧ ᱵᱟᱝ ᱠᱟᱱᱟ, ᱪᱮᱫ ᱠᱷᱟᱹᱛᱤᱨ ᱱᱚᱣᱟ ᱢᱟᱜ ᱢᱚᱬᱮ ᱫᱚ 5 ᱥᱮᱨᱢᱟ ᱠᱚ ᱢᱟᱱᱟᱣᱮᱫᱼᱟ ᱢᱮᱱᱛᱮ ᱫᱚ᱾ ᱟᱨ ᱱᱚᱣᱟ ᱢᱟᱜ ᱢᱚᱬᱮ ᱤᱫᱤ ᱠᱟᱛᱮ ᱟᱹᱵᱤᱱᱟᱜ ᱪᱮᱫ ᱵᱟᱲᱟᱭ ᱢᱮᱱᱟᱜ ᱟᱠᱟᱫᱟ? ᱢᱟᱜ ᱢᱚᱬᱮ ᱟᱹᱞᱤᱧ ᱫᱚ ᱱᱟᱦᱟᱜ ᱱᱚᱣᱟ ᱟᱹᱛᱩ ᱫᱤᱥᱚᱢ ᱨᱮ ᱡᱟᱦᱟᱸ ᱡᱮ 5 ᱥᱮᱨᱢᱟ ᱨᱮ ᱱᱚᱝᱠᱟ ᱥᱮᱨᱢᱟ ᱯᱤᱪᱷᱤ ᱢᱟ ᱠᱟᱹᱡ ᱠᱟᱹᱡ ᱫᱟᱲᱮ ᱢᱟ ᱮᱢᱟ ᱠᱚ ᱠᱟᱱᱟ ᱥᱤᱢ ᱵᱩᱥᱟᱹᱜ ᱠᱚ, ᱢᱮᱨᱚᱢ ᱠᱚ᱾ ᱟᱫᱚ 5 ᱥᱮᱨᱢᱟ ᱨᱮᱫᱚ ᱟᱵᱚᱨᱮᱱ ᱵᱚᱸᱜᱟ ᱠᱚ ᱢᱤᱫᱴᱟᱝ ᱥᱟᱞᱮ ᱵᱚ ᱢᱮᱱᱮᱫᱼᱟ, 5 ᱵᱚᱪᱷᱚᱨ ᱨᱮ ᱢᱤᱫᱴᱟᱝ ᱥᱮᱬᱟ ᱫᱟᱲᱮ ᱵᱚ ᱮᱢᱟ ᱠᱚᱣᱟ᱾ ᱜᱚᱢᱠᱮ, ᱫᱤᱱ ᱵᱚᱱ ᱧᱮᱞ ᱟᱠᱟᱫᱼᱟ, ᱟᱭᱢᱟ ᱢᱟᱱᱟᱣ ᱢᱮᱱᱟᱜ ᱛᱟᱵᱚᱱᱟ ᱥᱟᱱᱛᱟᱲ ᱠᱚ ᱜᱟᱛᱟᱠ ᱨᱮ᱾ ᱯᱟᱨᱟᱵᱽ ᱯᱩᱱᱟᱹᱭ ᱫᱚ ᱢᱟᱱᱟᱣ ᱯᱟᱹᱨᱛᱩᱲ ᱨᱮ ᱞᱮᱛᱟᱲ ᱢᱮᱱᱟᱜ ᱟᱠᱟᱫᱟ᱾ ᱵᱚᱸᱜᱟ ᱵᱩᱨᱩ, ᱡᱟᱦᱟᱸ ᱞᱮᱠᱟ ᱵᱚᱱ ᱞᱟᱹᱭᱟ ᱢᱟᱜᱽ ᱵᱚᱸᱜᱟ, ᱵᱟᱦᱟ ᱵᱚᱸᱜᱟ, ᱪᱮ ᱛᱮᱦᱮᱧ ᱢᱟᱨᱟᱝ ᱫᱚᱥᱚᱱ, ᱱᱚᱝᱠᱟᱱᱟᱜ ᱢᱟ ᱥᱮᱨᱣᱟ ᱨᱮ ᱢᱮᱱᱟᱜ ᱟᱠᱟᱫᱟ, ᱟᱹᱫᱤᱢ ᱠᱚᱠᱚ ᱢᱟᱱᱟᱣ ᱵᱟᱛᱟᱣ ᱟᱹᱜᱩᱭᱮᱫᱼᱟ ᱟᱨ ᱥᱮᱫᱟᱭ ᱠᱷᱚᱱ ᱱᱤᱛ ᱦᱚᱸ ᱵᱚᱸᱜᱟ ᱪᱟᱞᱟᱜ ᱠᱟᱱᱟ᱾ ᱜᱚᱢᱠᱮ, ᱱᱚᱣᱟ ᱫᱚᱥᱚᱱ ᱨᱮᱱᱟᱝ ᱤᱫᱤ ᱠᱟᱛᱮ ᱡᱟᱦᱟᱸ ᱞᱮᱠᱟ ᱠᱟᱛᱷᱟ ᱞᱤᱧ ᱠᱩᱞᱤᱭᱮᱫ ᱵᱤᱱ ᱛᱟᱦᱮᱸᱫ, ᱡᱟᱦᱟᱸ ᱞᱮᱠᱟ ᱱᱚᱰᱮᱱᱟᱜ ᱡᱟᱦᱮᱨ ᱨᱮ ᱱᱚᱝᱠᱟᱱᱟᱜ ᱪᱤᱛᱟᱹᱨ ᱧᱮᱞᱚᱜᱚᱜ ᱠᱟᱱᱟ, ᱟᱭᱢᱟ ᱫᱟᱨᱮ ᱱᱟᱢᱵᱟᱨᱤᱝ ᱟᱠᱟᱱᱟ, ᱚᱞ ᱟᱠᱟᱱᱟ, ᱟᱨ ᱱᱚᱣᱟ ᱪᱮᱫ ᱫᱤᱥᱟᱹ ᱛᱮ ᱱᱚᱣᱟ ᱡᱟᱦᱮᱨ ᱨᱮᱱᱟᱝ ᱢᱚᱰᱩᱞᱤᱴᱤ ᱠᱚᱨᱟᱣ ᱟᱠᱟᱱᱟ, ᱪᱮ ᱥᱟᱱᱟᱢ ᱮᱴᱟᱜ ᱡᱟᱦᱮᱨ ᱦᱚᱸ ᱱᱚᱝᱠᱟ ᱦᱩᱭ ᱟᱠᱟᱱᱟ? ᱱᱚᱣᱟ ᱫᱚ ᱱᱤᱡᱚᱨ ᱜᱚᱨᱟᱢ ᱨᱮᱱᱟᱜ ᱡᱟᱦᱟᱸ ᱡᱟᱦᱮᱨ ᱜᱟᱲ, ᱟᱵᱚ ᱵᱟᱲᱟᱭ ᱫᱟᱲᱮᱭᱟᱜ ᱠᱷᱟᱹᱛᱤᱨ ᱱᱚᱣᱟ ᱡᱟᱦᱮᱨ ᱜᱟᱲ ᱨᱮ ᱛᱤᱱᱟᱹᱜ ᱞᱮᱠᱟᱱ ᱫᱟᱨᱮ ᱢᱮᱱᱟᱜᱼᱟ ᱟᱨ ᱛᱤᱱᱟᱹᱜ ᱠᱟᱛᱮ ᱢᱮᱱᱟᱜᱼᱟ, ᱚᱱᱟ ᱫᱚ ᱦᱤᱥᱟᱹᱵ ᱠᱷᱟᱹᱛᱤᱨ ᱜᱮ᱾ ᱦᱤᱥᱟᱹᱵ ᱠᱷᱟᱹᱛᱤᱨ ᱜᱮ ᱱᱚᱰᱮ ᱫᱟᱨᱮ ᱨᱮᱦᱚᱸ ᱡᱚᱛᱚ ᱵᱚᱱ ᱱᱚᱢᱵᱚᱨ ᱟᱠᱟᱫᱼᱟ᱾ ᱟᱪᱪᱷᱟ, ᱫᱟᱨᱮ ᱪᱮᱫ ᱫᱟᱨᱮ ᱠᱟᱱᱟ, ᱱᱚᱣᱟ ᱵᱚᱱ ᱧᱩᱛᱩᱢ ᱟᱠᱟᱫᱟ᱾ ᱦᱳᱭ᱾ ᱟᱨ ᱡᱟᱦᱟᱸ ᱞᱮᱠᱟ ᱵᱚᱱ ᱧᱮᱞᱮᱫ ᱛᱟᱦᱮᱸᱫ ᱱᱚᱰᱮ, ᱢᱤᱫ ᱜᱚᱥᱟᱬᱮ ᱦᱚᱸ ᱛᱟᱦᱮᱸ ᱠᱟᱱᱟ, ᱢᱮᱱᱫᱚ ᱢᱟᱹᱡᱷᱤ ᱛᱷᱟᱱ ᱦᱚᱸ ᱢᱤᱫᱴᱟᱝ ᱛᱟᱦᱮᱸ ᱠᱟᱱᱟ᱾ ᱜᱚᱢᱠᱮ, ᱱᱚᱣᱟ ᱢᱟᱹᱡᱷᱤ ᱛᱷᱟᱱ ᱪᱮᱫᱟᱜ ᱞᱟᱹᱠᱛᱤᱭᱟ? ᱱᱚᱣᱟ ᱟᱭᱢᱟ ᱡᱟᱭᱜᱟ ᱨᱮᱞᱤᱧ ᱧᱮᱞ ᱟᱠᱟᱫᱼᱟ, ᱢᱤᱫ ᱵᱟᱨ ᱟᱹᱛᱩ ᱨᱮ ᱧᱮᱞ ᱟᱠᱟᱱᱟ, ᱡᱚᱛᱚ ᱟᱹᱛᱩ ᱨᱮ ᱢᱤᱫ ᱢᱤᱫ ᱢᱟᱹᱡᱷᱤ ᱛᱟᱦᱮᱱᱟ, ᱢᱤᱫᱴᱟᱝ ᱢᱤᱫᱴᱟᱝ ᱟᱹᱛᱩ ᱨᱮᱵᱚᱱ ᱧᱮᱞ ᱟᱠᱟᱫᱼᱟ ᱪᱮ ᱱᱚᱣᱟ ᱢᱟᱹᱡᱷᱤ ᱛᱷᱟᱱ ᱠᱚ ᱵᱟᱝ ᱜᱮ ᱛᱟᱦᱮᱱ ᱠᱟᱱᱟ᱾ ᱱᱚᱣᱟ ᱨᱮᱱᱟᱜ ᱪᱮᱫ ᱡᱚᱥ ᱠᱟᱱᱟ ᱟᱨ ᱱᱚᱣᱟ ᱨᱮᱱᱟᱜ ᱪᱮᱫ ᱚᱱᱠᱟᱱᱟᱜ ᱡᱤᱱᱤᱥ ᱢᱮᱱᱟᱜ ᱟᱠᱟᱫ ᱡᱟᱦᱟᱸ ᱠᱤᱱ ᱠᱚᱨᱟᱣ ᱟᱠᱟᱫ ᱵᱚᱱ ᱢᱟᱹᱡᱷᱤ ᱛᱷᱟᱱ ᱥᱮ ᱜᱚᱥᱟᱬᱮ ᱠᱚ ᱠᱚᱨᱟᱣᱟ? ᱱᱚᱣᱟ ᱢᱟ ᱟᱹᱞᱤᱧ ᱩᱱᱟᱹᱜ ᱫᱷᱟᱹᱵᱤᱡ ᱢᱟ ᱱᱟᱦᱟᱜ ᱟᱹᱞᱤᱧ ᱦᱚᱸ ᱵᱟᱹᱞᱤᱧ ᱥᱮᱴᱮᱨ ᱟᱠᱟᱱᱟ᱾ ᱴᱷᱤᱠ ᱜᱮᱭᱟ ᱜᱚᱢᱠᱮ, ᱡᱟᱦᱟᱸ ᱞᱮᱠᱟ ᱵᱚᱱ ᱨᱚᱯᱚᱲ ᱠᱟᱱ ᱛᱟᱦᱮᱸᱫ ᱱᱚᱣᱟ ᱵᱟᱵᱚ ᱡᱚᱲᱟ ᱨᱮᱱᱟᱜ ᱯᱷᱮᱢᱚᱥ ᱥᱮ ᱵᱟᱵᱚ ᱡᱚᱲᱟ ᱨᱮ ᱥᱟᱱᱟᱢ ᱦᱚᱲ ᱠᱚ ᱵᱟᱰᱟᱭᱟ, ᱡᱟᱦᱟᱸ ᱞᱮᱠᱟ ᱛᱮᱦᱮᱧ ᱱᱚᱣᱟ ᱵᱷᱤᱛ ᱡᱮᱨᱮᱲ ᱯᱚᱛᱟᱣ ᱨᱮ ᱡᱟᱦᱟᱸ ᱞᱮᱠᱟ ᱧᱩᱛᱩᱢᱮ ᱦᱟᱹᱨ ᱟᱠᱟᱱᱟ, ᱚᱱᱠᱟ ᱜᱮ ᱥᱟᱱᱟᱢ ᱡᱟᱦᱟᱸ ᱞᱮᱠᱟ ᱵᱟᱹᱦᱩ ᱠᱩᱲᱤ ᱠᱚᱣᱟᱜ ᱠᱩᱨᱩᱢᱩᱴᱩ ᱢᱮᱱᱟᱜ ᱟᱠᱟᱫᱼᱟ᱾ ᱜᱚᱢᱠᱮ, ᱛᱮᱦᱮᱧ ᱡᱟᱦᱟᱸ ᱢᱟᱨᱟᱝ ᱫᱚᱥᱚᱱ ᱡᱟᱦᱟᱸ ᱥᱟᱯᱲᱟᱣ ᱟᱠᱟᱱᱟ, ᱛᱮᱦᱮᱧ ᱡᱟᱦᱟᱸ ᱞᱮᱠᱟ ᱢᱤᱫ ᱧᱤᱫᱟᱹ ᱛᱮᱦᱮᱧ ᱱᱚᱰᱮ ᱢᱤᱫᱴᱟᱝ ᱟᱭᱳᱡᱚᱱ ᱢᱮᱱᱟᱜᱼᱟ, ᱪᱮᱫ ᱯᱮ ᱫᱚᱦᱚ ᱟᱠᱟᱫ ᱱᱚᱰᱮ ᱥᱟᱯᱲᱟᱣ ᱠᱩᱨᱩᱢᱩᱴᱩ? ᱱᱚᱰᱮ ᱫᱚ ᱛᱮᱦᱮᱧ ᱢᱟᱜ ᱢᱚᱬᱮ ᱨᱮ ᱡᱟᱦᱟᱸ ᱛᱤᱱᱟᱹᱜ ᱯᱮᱲᱟ ᱠᱚ ᱦᱤᱡᱩᱜ ᱠᱟᱱᱟ, ᱠᱚᱲᱟ ᱯᱮᱲᱟ ᱟᱨ ᱵᱟᱝ ᱠᱩᱲᱤ ᱯᱮᱲᱟ, ᱟᱫᱚ ᱱᱚᱝᱠᱟ ᱫᱚ ᱱᱟᱦᱟᱜ ᱱᱚᱰᱮ ᱫᱚ ᱞᱟᱜᱽᱬᱮ ᱮᱱᱮᱡ ᱜᱮ ᱫᱚᱦᱚ ᱟᱠᱟᱱᱟ᱾ ᱥᱮᱫᱟᱭ ᱡᱟᱦᱟᱸ ᱞᱮᱠᱟ ᱠᱚᱲᱟ ᱠᱩᱲᱤ ᱡᱟᱦᱟᱸ ᱞᱮᱠᱟ ᱠᱚ ᱮᱱᱮᱡᱼᱟ, ᱚᱱᱠᱟᱜᱮ ᱛᱮᱦᱮᱧ ᱟᱞᱮ ᱞᱮ ᱴᱷᱟᱹᱣᱠᱟᱹ ᱟᱠᱟᱫᱼᱟ, ᱚᱱᱠᱟᱜᱮ ᱡᱚᱛᱚ ᱡᱟᱦᱟᱸᱭ ᱡᱟᱦᱟᱸ ᱨᱮ ᱥᱩᱡ ᱫᱟᱲᱮᱭᱟᱜᱼᱟᱭ, ᱢᱟᱱᱮ ᱟᱠᱚ ᱠᱩᱥᱤ ᱵᱟᱹᱥᱤ ᱛᱮ ᱠᱩᱲᱤ ᱟᱲᱟᱜ ᱠᱮᱫ ᱠᱷᱟᱱᱮ ᱚᱸᱰᱮ ᱦᱚᱸᱭ ᱥᱟᱵ ᱫᱟᱲᱮᱭᱟᱜᱼᱟ᱾ ᱡᱚᱛᱚ ᱦᱚᱲ ᱵᱚ ᱮᱱᱮᱡ ᱫᱟᱲᱮᱭᱟᱜ ᱢᱟ᱾ ᱟᱨ ᱡᱟᱦᱟᱸ ᱡᱮ ᱯᱨᱟᱭᱤᱡᱽ ᱫᱚᱦᱚᱜ ᱠᱟᱱᱟ, ᱚᱱᱟ ᱡᱟᱭᱜᱟ ᱨᱮᱫᱚ ᱠᱷᱟᱹᱞᱤ ᱠᱩᱲᱤ ᱜᱮᱠᱚ ᱮᱱᱮᱡ ᱠᱟᱱᱟ, ᱠᱚᱲᱟ ᱫᱚ ᱵᱟᱝ ᱠᱚ, ᱛᱟᱠ ᱵᱟᱠᱚ ᱧᱟᱢᱮᱜᱼᱟ᱾ ᱤᱪᱪᱷᱟᱭᱮᱫ ᱠᱷᱟᱱ ᱠᱚ ᱛᱟᱠ ᱠᱚ ᱧᱟᱢᱮᱜᱼᱟ, ᱟᱨ ᱵᱟᱠᱷᱟᱡ ᱫᱚ ᱵᱟᱝ᱾ ᱚᱱᱟ ᱦᱚᱸ ᱠᱚᱢᱤᱴᱤ ᱤᱪᱪᱷᱟ ᱠᱮᱫ ᱠᱷᱟᱱ ᱛᱟᱠ ᱮ ᱮᱢᱟ ᱠᱚ ᱠᱟᱱᱟ ᱠᱚᱲᱟ, ᱟᱨ ᱵᱟᱭ ᱤᱪᱪᱷᱟᱭᱮᱫ ᱠᱷᱟᱱ ᱫᱚ ᱠᱚᱲᱟ ᱛᱟᱠ ᱵᱟᱠᱚ ᱧᱟᱢᱟ᱾ ᱟᱫᱚ ᱞᱮ ᱢᱮᱱᱮᱜᱼᱟ, ᱡᱟᱦᱟᱸ ᱛᱤᱱᱟᱹᱜ ᱥᱟᱺᱜᱤᱧ ᱨᱮᱱ ᱠᱚ ᱦᱤᱡᱩᱜ ᱢᱟ, ᱡᱚᱛᱚ ᱦᱚᱲ ᱡᱮᱢᱛᱤ ᱨᱟᱹᱥᱠᱟᱹ ᱨᱮᱠᱚ ᱛᱟᱦᱮᱱ ᱢᱟ, ᱡᱚᱛᱚ ᱦᱚᱲ ᱵᱚ ᱮᱱᱮᱡ ᱥᱮᱨᱮᱧ ᱫᱟᱲᱮᱭᱟᱜ ᱢᱟ᱾ ᱢᱩᱪᱟᱹᱫ ᱠᱟᱛᱷᱟ, ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱱᱤᱭᱩᱡᱽ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱸᱫ, ᱫᱤᱥᱚᱢ ᱦᱚᱲ ᱠᱚ ᱞᱟᱹᱜᱤᱫ ᱚᱠᱟ ᱞᱮᱠᱟᱱ ᱵᱮᱣᱨᱟ ᱛᱟᱦᱮᱱᱟ? ᱫᱤᱥᱚᱢ ᱦᱚᱲ ᱠᱚ ᱱᱚᱝᱠᱟ ᱜᱮ ᱡᱮᱢᱛᱤ ᱟᱵᱚ ᱱᱚᱣᱟ ᱯᱟᱨᱟᱵᱽ ᱯᱩᱱᱟᱹᱭ ᱫᱚ ᱱᱚᱝᱠᱟ ᱡᱚᱛᱚ ᱦᱚᱲ ᱵᱚ ᱮᱱᱮᱡ ᱢᱟ ᱟᱨ ᱱᱟᱯᱟᱭ ᱨᱮᱵᱚ ᱮᱱᱮᱡ ᱥᱮᱨᱮᱧ ᱢᱟ, ᱚᱱᱟᱜᱮ ᱨᱟᱹᱥᱠᱟᱹ ᱨᱮᱵᱚ ᱛᱟᱦᱮᱱ ᱢᱟ ᱠᱩᱲᱤ ᱠᱚᱲᱟ ᱡᱚᱛᱚ ᱜᱮ᱾ ᱡᱚᱦᱟᱨ ᱜᱮ, ᱟᱹᱞᱤᱧᱟᱜ ᱧᱩᱛᱩᱢ ᱢᱟᱱᱥᱤᱝ ᱴᱩᱰᱩ, ᱟᱹᱛᱩ ᱦᱩᱰᱤᱧ ᱵᱮᱞᱯᱟᱦᱟᱲᱤ, ᱨᱟᱭᱦᱚᱨᱤ ᱵᱞᱚᱠ, ᱨᱟᱭᱦᱚᱨᱤ ᱡᱤᱯᱤ, ᱵᱤᱡᱮᱛᱟᱲᱟ ᱵᱞᱚᱠ, ᱢᱚᱭᱩᱨᱵᱷᱚᱸᱡᱽ᱾ ᱱᱚᱰᱮ ᱪᱮᱫ ᱞᱟᱹᱜᱤᱫ ᱵᱤᱱ ᱦᱮᱡ ᱟᱠᱟᱱᱟ ᱜᱚᱢᱠᱮ? ᱱᱚᱰᱮ ᱫᱚ ᱱᱟᱦᱟᱜ ᱱᱚᱣᱟ ᱵᱟᱵᱩᱡᱚᱲᱟ ᱟᱹᱛᱩ ᱫᱚ ᱱᱤᱭᱟᱹ ᱫᱷᱟᱣ ᱱᱚᱣᱟ ᱢᱟᱜ ᱢᱚᱬᱮ ᱢᱟᱨᱟᱝ ᱫᱚᱥᱚᱱ ᱧᱩᱛᱩᱢ ᱛᱮ ᱡᱤᱞ ᱡᱚᱢ ᱜᱮ ᱱᱟᱦᱟᱜ ᱠᱚ ᱦᱮᱡ ᱥᱮᱴᱮᱨ ᱟᱠᱟᱱᱟ᱾ ᱢᱟᱨᱟᱝ ᱫᱚᱥᱚᱱ ᱨᱮᱫᱚ ᱪᱮᱫ ᱠᱚ ᱚᱱᱠᱟᱱᱟᱜ ᱦᱩᱭᱩᱜᱼᱟ? ᱠᱷᱟᱹᱞᱤ ᱡᱤᱞ ᱡᱚᱢ ᱜᱮ ᱠᱷᱟᱹᱛᱤᱨ ᱜᱮ ᱱᱩᱱᱟᱹᱝ ᱥᱟᱸᱜᱮ ᱠᱚ ᱦᱤᱡᱩᱜᱼᱟ ᱯᱮᱲᱟ ᱠᱚ, ᱥᱮ ᱟᱨᱚ ᱪᱮᱫ ᱠᱷᱟᱹᱛᱤᱨ ᱠᱚ ᱦᱤᱡᱩᱜᱼᱟ? ᱵᱟᱝᱟ, ᱡᱤᱞ ᱡᱚᱢ ᱥᱩᱢᱩᱝ ᱫᱚ ᱵᱟᱝᱟ, ᱥᱟᱶᱛᱮ ᱥᱟᱸᱜᱮ ᱯᱮᱲᱟ ᱠᱚ ᱦᱮᱡ ᱠᱚᱜᱼᱟ ᱥᱮ, ᱚᱱᱟ ᱞᱮᱠᱟ ᱦᱤᱥᱟᱹᱵ ᱛᱮ ᱟᱫᱚ ᱧᱤᱫᱟᱹ ᱫᱚ ᱟᱵᱚᱣᱟᱜ ᱡᱟᱦᱟᱱᱟᱜ ᱟᱵᱚ ᱥᱚᱢᱟᱡᱽ ᱨᱮᱱᱟᱜ ᱢᱟᱱᱮ ᱮᱱᱮᱡ ᱥᱮᱨᱮᱧ, ᱢᱟᱱᱮ ᱞᱟᱜᱽᱬᱮ ᱮᱱᱮᱡ ᱢᱮᱱᱟᱜᱼᱟ, ᱚᱱᱟ ᱯᱷᱟᱝᱥᱚᱱ ᱠᱚᱜᱮ ᱱᱟᱦᱟᱜ ᱠᱚ ᱫᱚᱦᱚ ᱟᱠᱟᱫᱼᱟ ᱱᱚᱣᱟ ᱵᱟᱵᱩᱡᱚᱲᱟ ᱱᱩᱠᱩ ᱠᱚᱲᱟ ᱠᱚᱫᱚ᱾ ᱱᱚᱣᱟ ᱢᱟᱨᱟᱝ ᱫᱚᱥᱚᱱ ᱪᱮ ᱢᱟᱜ ᱢᱚᱬᱮ ᱫᱚ ᱛᱤᱥ ᱠᱷᱚᱱ ᱠᱚ ᱵᱚᱸᱜᱟᱭᱟ, ᱥᱮ ᱱᱮᱛᱟᱨ ᱠᱷᱚᱱ, ᱱᱮᱛᱟᱨ ᱜᱮᱠᱚ ᱵᱚᱸᱜᱟᱭᱟ, ᱥᱮ ᱥᱮᱫᱟᱭ ᱦᱚᱸᱠᱚ ᱵᱚᱸᱜᱟᱭ ᱜᱮ ᱛᱟᱦᱮᱸᱫ? ᱚᱱᱟ ᱫᱚ ᱥᱮᱫᱟᱭ ᱠᱚᱨᱮ ᱠᱷᱚᱱ ᱜᱮ, ᱡᱟᱦᱟᱸ ᱟᱵᱚ ᱦᱟᱱᱮ ᱟᱹᱜᱤᱞ ᱦᱟᱯᱲᱟᱢ ᱠᱚᱨᱮ ᱠᱷᱚᱱ ᱦᱟᱱᱛᱮ ᱠᱷᱚᱱ ᱡᱟᱦᱟᱸ ᱞᱮᱠᱟ ᱯᱟᱨᱚᱢ ᱦᱮᱡ ᱟᱠᱟᱱᱟ ᱟᱵᱚ ᱱᱚᱣᱟ ᱥᱤᱧᱚᱛ ᱫᱤᱥᱚᱢ ᱛᱮ, ᱩᱱ ᱡᱚᱦᱚᱜ ᱠᱚᱨᱮ ᱠᱷᱚᱱ ᱜᱮ ᱚᱱᱟ ᱫᱚ ᱦᱮᱡ ᱟᱹᱜᱩ ᱟᱠᱟᱱᱟ᱾ ᱚᱱᱠᱟᱱᱟᱜ ᱪᱮᱫ ᱡᱤᱱᱤᱥ ᱢᱮᱱᱟᱜᱼᱟ ᱢᱟᱨᱟᱝ ᱫᱚᱥᱚᱱ ᱨᱮ, ᱡᱟᱦᱟᱸ ᱠᱤ ᱮᱴᱟᱜ ᱥᱚᱢᱚᱭ ᱨᱮ ᱚᱱᱟ ᱚᱠᱛᱚ ᱨᱮ ᱵᱟᱝ ᱧᱮᱞ ᱧᱟᱢᱚᱜᱼᱟ? ᱚᱱᱟ ᱢᱟᱛᱚ ᱩᱱᱟᱹᱜ ᱴᱷᱟᱹᱣᱠᱟᱹ ᱵᱩᱴᱟᱹ ᱦᱚᱸ ᱵᱟᱹᱞᱤᱧ ᱞᱟᱹᱭ ᱫᱟᱲᱮᱭᱟᱜᱼᱟ᱾ ᱚᱱᱟ ᱫᱚ ᱟᱨᱦᱚᱸ ᱟᱵᱚᱨᱮᱱ ᱱᱩᱠᱩ ᱦᱟᱯᱲᱟᱢ ᱠᱚ ᱠᱩᱞᱤ ᱡᱤᱜᱽᱜᱟᱹᱥ ᱞᱮᱠᱚ ᱠᱷᱟᱱ ᱟᱹᱰᱤᱜᱟᱱ ᱠᱟᱛᱷᱟ ᱠᱚ ᱞᱟᱹᱭ᱾ ᱢᱟᱨᱟᱝ ᱫᱚᱥᱚᱱ ᱤᱫᱤ ᱠᱟᱛᱮᱫ ᱟᱹᱵᱤᱱ ᱪᱮᱫ ᱵᱤᱱ ᱢᱮᱱᱟ? ᱟᱫᱚ ᱦᱟᱯᱲᱟᱢ ᱠᱚ ᱡᱟᱦᱟᱸ ᱥᱮᱫᱟᱭ ᱠᱚ ᱛᱚᱞ ᱟᱹᱜᱩ ᱟᱠᱟᱫ, ᱚᱱᱟ ᱢᱟ ᱠᱟᱹᱢᱤ ᱦᱩᱭᱩᱜ ᱜᱮᱭᱟ, ᱟᱨ ᱚᱱᱟ ᱵᱟᱝ ᱠᱟᱛᱮ ᱢᱟ ᱱᱤᱛᱚᱜ ᱮᱴᱟᱜ ᱞᱮᱠᱟ ᱚᱱᱟ ᱛᱟᱲᱟᱢ ᱯᱟᱨᱚᱢ ᱠᱟᱛᱮ ᱢᱟ ᱵᱟᱵᱚ ᱛᱟᱦᱮᱸ ᱫᱟᱲᱮᱭᱟᱜᱼᱟ ᱪᱮ᱾ ᱱᱤᱛ ᱵᱚᱱ ᱧᱮᱞᱮᱫ ᱛᱟᱦᱮᱱ ᱡᱟᱦᱟᱸ ᱞᱮᱠᱟ ᱱᱚᱣᱟ ᱵᱟᱵᱚᱡᱚᱲᱟ ᱟᱹᱛᱩ ᱨᱮ ᱢᱮᱱᱫᱚ ᱢᱟᱨᱟᱝ ᱫᱚᱥᱚᱱ ᱨᱮᱱᱟᱜ ᱡᱟᱦᱟᱸ ᱛᱮᱦᱮᱧ ᱧᱤᱫᱟᱹ ᱞᱟᱜᱽᱬᱮ ᱮᱱᱮᱡ ᱛᱟᱦᱮᱸ ᱠᱟᱱᱟ, ᱟᱨ ᱱᱚᱝᱠᱟ ᱜᱮ ᱱᱚᱰᱮ ᱟᱵᱚ ᱠᱚ ᱥᱩᱨ ᱨᱮ ᱢᱤᱫ ᱡᱩᱣᱟᱹᱱ ᱠᱚᱣᱟᱜ ᱨᱤᱭᱮᱠᱥᱚᱱ ᱵᱚᱱ ᱦᱟᱛᱟᱣᱟ᱾ ᱡᱟᱦᱟᱸ ᱞᱮᱠᱟ ᱱᱚᱰᱮ ᱵᱚᱱ ᱧᱮᱞᱮᱫ ᱠᱚ ᱛᱟᱦᱮᱸᱫ, ᱱᱚᱰᱮ ᱜᱚᱢᱠᱮ ᱢᱮᱱᱟᱜ ᱠᱤᱱᱟ, ᱩᱱᱠᱤᱱ ᱥᱟᱞᱟᱜ ᱵᱚᱱ ᱨᱚᱯᱚᱲ ᱧᱚᱜᱚᱜᱼᱟ᱾ ᱜᱚᱢᱠᱮ ᱡᱚᱦᱟᱨ ᱜᱮ, ᱚᱠᱟ ᱠᱷᱚᱱ ᱵᱤᱱ ᱦᱮᱡ ᱠᱟᱱᱟ? ᱟᱹᱵᱤᱱ ᱠᱟᱹᱴᱤᱡ ᱞᱟᱹᱭ ᱧᱚᱜ ᱵᱤᱱ᱾ ᱡᱚᱦᱟᱨ ᱜᱮ ᱥᱟᱱᱟᱢ ᱠᱚᱜᱮ᱾ ᱮᱛᱚᱦᱚᱵ ᱨᱮᱫᱚ ᱟᱵᱚ ᱵᱚᱱ ᱦᱮᱡ ᱟᱠᱟᱱᱟ ᱟᱵᱚ ᱱᱚᱣᱟ ᱵᱷᱚᱸᱡᱽ ᱫᱤᱥᱚᱢ ᱛᱤᱨᱤᱝ ᱵᱞᱚᱠ ᱱᱟᱨᱟᱭᱚᱱᱯᱩᱨ ᱟᱹᱛᱩ ᱠᱷᱚᱱ᱾ ᱟᱪᱪᱷᱟ, ᱟᱨ ᱜᱚᱢᱠᱮ ᱛᱮᱦᱮᱧ ᱪᱮᱫ ᱠᱚ ᱦᱩᱭᱩᱜ ᱠᱟᱱᱟ? ᱠᱷᱩᱵ ᱨᱟᱹᱥᱠᱟᱹ, ᱠᱷᱩᱵ ᱥᱟᱸᱜᱮ ᱵᱚᱱ ᱧᱮᱞᱮᱫ ᱠᱚᱣᱟ ᱱᱚᱰᱮ᱾ ᱪᱮᱫ ᱱᱟᱦᱟᱜ ᱠᱚ ᱥᱟᱯᱲᱟᱣ ᱟᱠᱟᱫ ᱛᱮ ᱛᱮᱦᱮᱧ ᱱᱩᱱᱟᱹᱜ ᱥᱟᱺᱜᱤᱧ ᱠᱷᱚᱱ ᱱᱚᱰᱮ ᱵᱚᱱ ᱦᱮᱡ ᱥᱮᱴᱮᱨᱚᱜ ᱠᱟᱱᱟ? ᱱᱚᱰᱮ ᱫᱚ ᱢᱟᱱᱮ ᱪᱮᱫ ᱞᱤᱧ ᱢᱮᱱᱟ, ᱡᱟᱦᱟᱸ ᱟᱵᱚᱣᱟᱜ ᱢᱤᱫᱴᱟᱝ ᱢᱮᱱᱟᱜ ᱟᱠᱟᱫᱼᱟ ᱵᱚᱸᱜᱟ ᱵᱩᱨᱩ, ᱡᱟᱦᱟᱸ 5 ᱥᱮᱨᱢᱟ ᱨᱮ ᱢᱤᱫ ᱫᱷᱟᱣ ᱱᱟᱜ ᱵᱚ ᱯᱟᱨᱟᱵᱚᱜ ᱠᱟᱱᱟ ᱟᱨ ᱵᱟᱝ ᱱᱟᱜ ᱵᱚ ᱵᱚᱸᱜᱟ ᱵᱩᱨᱩᱭᱮᱫᱼᱟ, ᱢᱟᱜ ᱢᱚᱬᱮ ᱢᱟᱨᱟᱝ ᱫᱚᱥᱚᱱ᱾ ᱛᱚ ᱚᱱᱟ ᱩᱯᱚᱞᱚᱠᱠᱷᱮ ᱜᱮ ᱱᱟᱜ ᱱᱚᱜᱼᱚ ᱱᱚᱝᱠᱟ ᱟᱹᱰᱤ ᱱᱟᱯᱟᱭ ᱱᱚᱰᱮ ᱢᱮᱱᱟᱜ ᱠᱚ ᱥᱟᱡᱟᱣᱟ᱾ ᱵᱟᱲᱟᱭ ᱟᱠᱟᱫ ᱜᱮᱭᱟ ᱵᱚᱱ ᱡᱮ ᱵᱟᱵᱚᱡᱚᱲᱟ ᱢᱮᱱ ᱞᱮᱠᱷᱟᱱ ᱫᱚ ᱢᱟᱱᱮ ᱵᱷᱤᱛ ᱯᱚᱛᱟᱣ ᱛᱮ ᱟᱹᱰᱤ ᱥᱚᱠᱛᱚ ᱜᱮ ᱱᱟᱜ ᱯᱷᱮᱢᱚᱥᱟ᱾ ᱧᱮᱞ ᱟᱠᱟᱱᱟ ᱢᱤᱫ ᱵᱟᱨ ᱥᱩᱴ ᱦᱚᱨᱚᱜ ᱠᱟᱛᱮ ᱮᱱᱮᱡ ᱥᱮᱨᱮᱧ ᱨᱮᱱᱟᱝ ᱪᱤᱛᱟᱹᱨ, ᱥᱩᱴ ᱦᱚᱨᱚᱜ ᱠᱟᱛᱮ ᱡᱟᱦᱮᱨ ᱵᱚᱸᱜᱟ ᱪᱮ ᱱᱚᱝᱠᱟᱱᱟᱜ ᱪᱤᱛᱟᱹᱨ ᱢᱤᱫ ᱵᱟᱨ ᱧᱮᱞᱚᱜᱚᱜᱼᱟ ᱢᱤᱫ ᱵᱟᱨ ᱡᱟᱭᱜᱟ ᱠᱷᱚᱱ᱾ ᱜᱚᱢᱠᱮ, ᱪᱮᱫ ᱵᱤᱱ ᱢᱮᱛᱟ ᱠᱚᱣᱟ? ᱚᱱᱟ ᱫᱚ ᱟᱹᱞᱤᱧᱟᱜ ᱢᱮᱱ ᱞᱮᱠᱟ ᱛᱮᱫᱚ ᱢᱟᱱᱮ ᱟᱵᱚᱣᱟᱜ ᱡᱟᱦᱟᱸ ᱢᱮᱱᱟᱜ ᱟᱠᱟᱫ ᱢᱤᱫᱴᱟᱝ ᱴᱨᱟᱰᱤᱥᱚᱱᱟᱞ ᱰᱨᱮᱥ, ᱛᱚ ᱚᱱᱟ ᱛᱮᱜᱮ ᱡᱩᱫᱤ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱸᱜᱟ ᱵᱩᱨᱩ ᱛᱷᱟᱱ, ᱫᱷᱚᱨᱚᱢ ᱛᱷᱟᱱ, ᱟᱨ ᱵᱟᱝ ᱡᱟᱦᱟᱸ ᱛᱤᱱᱟᱹᱜ ᱜᱮ ᱟᱹᱛᱩ ᱴᱚᱞᱟ ᱠᱚᱨᱮ ᱡᱟᱦᱟᱸ ᱛᱤᱱᱟᱹᱜ ᱡᱟᱭᱜᱟ ᱠᱚᱨᱮ ᱜᱮ ᱢᱟᱱᱮ ᱯᱨᱳᱜᱨᱟᱢ ᱠᱚ ᱦᱩᱭᱩᱜ, ᱡᱟᱦᱟᱸ ᱞᱮᱠᱟᱱᱟᱜ ᱯᱨᱳᱜᱨᱟᱢ ᱠᱚ ᱦᱩᱭᱩᱜ, ᱟᱵᱚᱣᱟᱜ ᱢᱤᱫᱴᱟᱝ ᱩᱯᱨᱩᱢ ᱞᱮᱠᱟ ᱛᱮᱫᱚ ᱟᱵᱚᱣᱟᱜ ᱡᱟᱦᱟᱸ ᱢᱮᱱᱟᱜ ᱟᱠᱟᱫ ᱦᱚᱨᱚᱜ ᱵᱟᱸᱫᱮ, ᱛᱚ ᱚᱱᱟ ᱦᱚᱨᱚᱜ ᱵᱟᱸᱫᱮ ᱛᱮᱜᱮ ᱟᱵᱚ ᱡᱩᱫᱤ ᱵᱚ ᱦᱮᱡ ᱥᱮᱱᱚᱜᱼᱟ ᱟᱨ ᱵᱟᱝ ᱱᱟᱦᱟᱜ ᱚᱱᱟ ᱜᱮ ᱱᱟᱦᱟᱜ ᱵᱚ ᱦᱚᱨᱚᱜᱟ, ᱟᱵᱚ ᱡᱟᱦᱟᱸ ᱢᱮᱱᱟᱜ ᱟᱠᱟᱫ ᱛᱟᱵᱚᱱ ᱴᱨᱟᱰᱤᱥᱚᱱᱟᱞ ᱰᱨᱮᱥ, ᱟᱵᱚ ᱚᱱᱟ ᱜᱮᱵᱚᱱ ᱦᱚᱨᱚᱜ ᱱᱟᱯᱟᱭ ᱠᱷᱟᱱ ᱱᱟᱯᱟᱭᱚᱜᱼᱟ, ᱟᱵᱚᱣᱟᱜ ᱩᱯᱨᱩᱢ ᱦᱚᱸ ᱵᱷᱮᱜᱟᱨ ᱛᱮ ᱧᱮᱞᱚᱜᱚᱜᱼᱟ᱾ ᱦᱳᱭ᱾ ᱟᱨ ᱟᱵᱚ ᱦᱚᱸ ᱵᱷᱮᱜᱟᱨ ᱛᱮ ᱦᱚᱲ ᱠᱚ ᱩᱨᱩᱢ ᱵᱚᱱᱟ᱾ ᱩᱨᱩᱢ ᱵᱚᱱᱟ᱾ ᱛᱚ ᱡᱩᱣᱟᱹᱱ ᱠᱩᱲᱤ ᱠᱚ ᱢᱮᱱᱟᱜ ᱠᱚ ᱛᱟᱦᱮᱸᱫ, ᱩᱱᱠᱩᱣᱟᱜ ᱨᱤᱭᱮᱠᱥᱚᱱ ᱵᱚᱱ ᱦᱟᱛᱟᱣᱟ᱾ ᱛᱮᱦᱮᱧ ᱪᱮᱫᱟᱜ ᱱᱚᱣᱟ ᱨᱮ ᱱᱚᱝᱠᱟ ᱨᱟᱹᱥᱠᱟᱹ ᱟᱨ ᱱᱩᱱᱟᱹᱜ ᱥᱟᱸᱜᱮ ᱵᱚᱱ ᱧᱮᱞᱚᱜᱼᱟ, ᱪᱮᱫ ᱞᱮᱠᱟ ᱵᱤᱱ ᱱᱮᱣᱛᱟ ᱵᱤᱱ ᱜᱤᱨᱟᱹ ᱛᱮᱦᱚᱸ ᱦᱟᱡᱟᱨ ᱦᱟᱡᱟᱨ ᱦᱚᱲ ᱠᱚ ᱥᱮᱴᱮᱨ ᱟᱠᱟᱱᱟ᱾ ᱚᱱᱠᱟ ᱜᱮ ᱛᱮᱦᱮᱧ ᱱᱚᱰᱮ ᱢᱮᱱᱟᱜ ᱠᱚᱣᱟ ᱢᱟᱹᱭ ᱵᱤᱴᱤ ᱛᱟᱠᱚ, ᱥᱤᱫᱷᱟᱹ ᱵᱚᱱ ᱠᱩᱞᱤ ᱠᱚᱣᱟ ᱩᱱᱠᱩ ᱥᱟᱞᱟᱜ᱾ ᱟᱨ ᱠᱤᱪᱷᱩ ᱡᱩᱣᱟᱹᱱ ᱠᱚ ᱤᱫᱤ ᱠᱟᱛᱮ᱾ ᱢᱮᱰᱟᱢ, ᱢᱟᱥᱮ ᱟᱹᱵᱤᱱᱟᱜ ᱩᱯᱨᱩᱢ ᱠᱟᱛᱮ ᱵᱤᱱ ᱞᱟᱹᱭ ᱧᱚᱜᱟ᱾ ᱧᱩᱛᱩᱢ ᱛᱟᱹᱵᱤᱱ? ᱧᱩᱛᱩᱢ ᱛᱟᱹᱵᱤᱱ ᱪᱮᱫ? ᱡᱳᱲᱤᱭᱟᱹ ᱠᱷᱚᱱ ᱞᱮ ᱦᱮᱡ ᱟᱠᱟᱱᱟ ᱟᱞᱮ ᱫᱚ᱾ ᱡᱳᱲᱤᱭᱟᱹ ᱠᱷᱚᱱ ᱯᱮ ᱦᱮᱡ ᱟᱠᱟᱱᱟ᱾ ᱪᱮᱫ ᱚᱱᱠᱟᱱᱟᱜ ᱱᱚᱰᱮ ᱯᱷᱮᱢᱚᱥ ᱢᱮᱱᱟᱜᱼᱟ ᱡᱟᱦᱟᱸ ᱦᱚᱲ ᱠᱚ ᱦᱤᱡᱩᱜᱼᱟ ᱥᱟᱺᱜᱤᱧ ᱥᱟᱺᱜᱤᱧ ᱠᱷᱚᱱ ᱵᱟᱵᱚᱡᱚᱲᱟ ᱟᱹᱛᱩ ᱧᱮᱧᱮᱞ? ᱱᱚᱣᱟ ᱵᱷᱤᱛ ᱯᱚᱛᱟᱣ ᱨᱮᱱᱟᱜ ᱯᱷᱮᱢᱚᱥ ᱢᱮᱱᱟᱜᱼᱟ ᱟᱨ ᱟᱹᱛᱩ ᱠᱚᱦᱚᱸ ᱢᱟᱱᱮ ᱥᱟᱯᱷᱟ ᱥᱩᱛᱨᱟᱹ ᱠᱚ ᱫᱚᱦᱚᱭᱟ᱾ ᱟᱨ ᱵᱷᱤᱛ ᱯᱚᱛᱟᱣ ᱠᱚᱦᱚᱸ ᱢᱟᱱᱮ ᱟᱹᱰᱤ ᱪᱮᱦᱨᱟ ᱠᱚ ᱵᱷᱤᱛ ᱯᱚᱛᱟᱣ ᱵᱟᱲᱟ ᱠᱟᱜᱼᱟ ᱱᱟᱯᱟᱭ ᱠᱚᱡ᱾ ᱟᱨ ᱚᱱᱠᱟ ᱢᱟ ᱤᱧ ᱦᱚᱸ ᱵᱟᱹᱧ ᱵᱟᱲᱟᱭᱟ᱾ ᱟᱪᱪᱷᱟ᱾